ᱦᱮ ᱜᱟᱭᱤᱥ, ᱡᱚᱦᱟᱨ ᱜᱮ᱾ ᱛᱚ ᱛᱮᱦᱮᱧᱟᱜ ᱵᱷᱤᱰᱤᱭᱳ ᱫᱚ ᱟᱹᱜᱩ ᱟᱠᱟᱫᱟᱹᱧ ᱡᱟᱦᱟᱸ ᱨᱮ ᱟᱞᱮ ᱪᱮᱫ ᱞᱮᱠᱟᱱᱟᱜ ᱥᱟᱹᱲᱤ, ᱛᱤᱱᱟᱹᱜ ᱰᱷᱮᱨ ᱥᱟᱹᱲᱤ ᱦᱟᱛᱟᱣ ᱟᱠᱟᱫ ᱞᱮ, ᱚᱱᱟ ᱦᱟᱸᱜ ᱦᱚᱞ ᱵᱷᱤᱰᱤᱭᱳ᱾ ᱫᱮᱞᱟ ᱛᱚᱵᱮ ᱮᱦᱚᱵ ᱞᱮᱜᱮ ᱵᱚᱱ᱾ ᱱᱚᱣᱟ ᱵᱟᱯᱞᱟ ᱨᱮ ᱱᱟᱦᱟᱜ ᱯᱮᱭᱟ ᱨᱤᱥᱮᱯᱥᱚᱱ ᱦᱩᱭᱩᱜᱼᱟ, ᱛᱚ ᱟᱞᱮ ᱠᱳᱥᱤᱥ ᱟᱠᱟᱫᱼᱟ ᱞᱮ ᱠᱤ ᱱᱚᱣᱟ ᱯᱮᱭᱟ ᱨᱤᱥᱮᱯᱥᱚᱱ ᱨᱮᱫᱚ ᱥᱟᱹᱲᱤ ᱜᱮ ᱦᱚᱨᱚᱜ ᱦᱚᱪᱚᱭᱮᱭᱟ ᱱᱟᱦᱟᱜ ᱞᱮ᱾ ᱛᱚᱵᱮ ᱡᱚᱛᱚ ᱠᱷᱚᱱ ᱢᱟᱲᱟᱝ ᱦᱤᱡᱩᱜ ᱠᱟᱱᱟ ᱱᱚᱣᱟ ᱵᱟᱨᱭᱟ ᱨᱚᱝ ᱟᱜ ᱢᱮᱥᱟᱢᱤᱥᱤᱭᱟᱜ ᱥᱟᱹᱲᱤ, ᱟᱨ ᱱᱚᱣᱟ ᱨᱮᱫᱚ ᱟᱨᱟᱜ ᱟᱨ ᱥᱟᱥᱟᱝ ᱢᱮᱥᱟ ᱟᱠᱟᱱᱟ, ᱟᱨ ᱵᱚᱰᱟᱨ ᱨᱮᱫᱚ ᱠᱟᱹᱡ ᱜᱳᱞᱰᱮᱱ ᱟᱜ ᱛᱮ ᱠᱟᱹᱢᱤ ᱦᱮᱱᱟᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱩᱭᱱᱟ ᱞᱟᱛᱟᱨ ᱯᱟᱥᱴᱟ, ᱟᱨ ᱵᱚᱰᱤ ᱨᱮᱫᱚ ᱜᱚᱴᱟ ᱥᱟᱥᱟᱝ ᱜᱮᱭᱟ ᱟᱨ ᱟᱧᱪᱟᱨ ᱨᱮᱫᱚ ᱟᱨᱟᱜ ᱜᱮᱭᱟ, ᱟᱨ ᱱᱚᱣᱟ ᱜᱳᱞᱰᱮᱱ ᱵᱩᱴᱤ ᱫᱚ ᱜᱚᱴᱟ ᱦᱚᱲᱢᱚ ᱨᱮᱜᱮ ᱦᱮᱱᱟᱜᱼᱟ᱾ ᱟᱨ ᱟᱵᱚ ᱥᱟᱱᱛᱟᱲ ᱨᱮᱢᱟ ᱠᱟᱞᱪᱟᱨ ᱨᱮ ᱦᱮᱱᱟᱜ ᱜᱮᱭᱟ, ᱵᱟᱯᱞᱟ ᱡᱚᱦᱚᱜ ᱫᱚ ᱟᱨᱟᱜ ᱟᱨ ᱥᱟᱥᱟᱝ ᱟᱜ ᱜᱮ ᱨᱚᱝ ᱟᱜ ᱜᱮ ᱥᱟᱹᱲᱤ ᱵᱚᱱ ᱦᱚᱨᱚᱜᱟ᱾ ᱛᱚ ᱚᱱᱟ ᱠᱷᱟᱹᱛᱤᱨ ᱛᱮ ᱱᱚᱣᱟ ᱥᱟᱹᱲᱤ ᱦᱟᱛᱟᱣ ᱟᱠᱟᱫ ᱞᱮ᱾ ᱟᱨ ᱱᱚᱣᱟ ᱫᱚ ᱵᱟᱱᱟᱨᱥᱤ ᱥᱟᱹᱲᱤ ᱠᱟᱱᱟ᱾ ᱟᱨ ᱫᱟᱢ ᱫᱚ ᱵᱟᱹᱧ ᱞᱟᱹᱭ ᱟᱯᱮᱭᱟ, ᱚᱱᱟ ᱫᱚ ᱟᱯᱮ ᱛᱮᱜᱮ ᱟᱱᱫᱟᱡᱽ ᱦᱩᱭ ᱟᱯᱮᱭᱟ᱾ ᱱᱮᱠᱥᱴ ᱥᱟᱹᱲᱤ ᱦᱩᱭᱩᱜ ᱠᱟᱱᱟ ᱱᱚᱣᱟ ᱟᱨᱟᱜᱟᱜ ᱵᱟᱱᱟᱨᱥᱤ ᱥᱟᱹᱲᱤ, ᱡᱟᱦᱟᱸ ᱨᱮ ᱜᱳᱞᱰᱮᱱ ᱟᱜ ᱛᱮ ᱠᱟᱹᱢᱤ ᱦᱩᱭ ᱟᱠᱟᱱᱟ᱾ ᱟᱨ ᱱᱚᱣᱟ ᱫᱚ ᱡᱟᱸᱜᱟ ᱨᱮ ᱦᱤᱡᱩᱜᱼᱟ, ᱞᱟᱛᱟᱨ ᱯᱟᱥᱴᱟ ᱢᱟᱱᱮ᱾ ᱟᱨ ᱱᱚᱣᱟ ᱦᱚᱸ ᱚᱥᱟᱨ ᱵᱚᱰᱟᱨ ᱠᱟᱱᱟ, ᱚᱱᱟ ᱦᱚᱸ ᱜᱳᱞᱰᱮᱱ ᱠᱟᱞᱟᱨ ᱜᱮᱭᱟ᱾ ᱠᱮᱢᱮᱨᱟ ᱨᱮᱫᱚ ᱩᱱᱟᱹᱜ ᱵᱮᱥᱛᱮ ᱵᱟᱭ ᱴᱷᱤᱠᱟᱹᱜ ᱠᱟᱱᱟ, ᱟᱨ ᱥᱟᱹᱨᱤ ᱨᱮ ᱧᱮᱞ ᱠᱷᱟᱱ ᱯᱮ ᱱᱚᱣᱟ ᱜᱳᱞᱰᱮᱱ ᱠᱟᱞᱟᱨ ᱟᱹᱰᱤ ᱪᱮᱦᱨᱟ ᱧᱮᱞᱚᱜᱼᱟ, ᱠᱩᱥᱤ ᱩᱛᱟᱹᱨᱚᱜᱼᱟ ᱯᱮ᱾ ᱟᱨ ᱱᱚᱣᱟ ᱥᱟᱹᱲᱤ ᱠᱚᱫᱚ ᱩᱱᱟᱹᱜ ᱫᱚ ᱵᱟᱭ ᱵᱷᱟᱨᱤ ᱜᱮᱭᱟ, ᱢᱟᱱᱮ ᱦᱟᱞᱠᱟ ᱜᱮᱭᱟ, ᱠᱤ ᱡᱟᱦᱟᱸᱭ ᱠᱩᱲᱤ ᱦᱚᱸ ᱦᱚᱨᱚᱜ ᱠᱷᱟᱡ ᱫᱚᱭ ᱛᱤᱸᱜᱩ ᱫᱩᱲᱩᱵ ᱨᱮ ᱩᱱᱟᱹᱜ ᱠᱚᱥᱴᱚ ᱵᱟᱭ ᱵᱩᱡᱷᱟᱹᱣᱟᱭ᱾ ᱟᱨ ᱱᱚᱜᱼᱚᱭ ᱛᱟᱨᱟ ᱧᱮᱞᱮᱫᱼᱟ ᱯᱮ, ᱱᱚᱣᱟ ᱫᱚ ᱱᱤᱝᱠᱟᱹ ᱜᱮ ᱜᱚᱴᱟ ᱰᱤᱡᱟᱭᱤᱱ ᱟᱠᱟᱱᱟ, ᱠᱳᱭ ᱠᱷᱟᱥ ᱰᱤᱡᱟᱭᱤᱱ ᱫᱚ ᱵᱟᱹᱱᱩᱜᱼᱟ᱾ ᱵᱟᱹᱠᱤ ᱱᱚᱣᱟ ᱦᱟᱸᱜ ᱨᱚᱝ ᱩᱱᱟᱹᱜ ᱪᱮᱦᱨᱟ ᱜᱮᱭᱟ ᱠᱤ ᱟᱯᱮ ᱠᱩᱥᱤ ᱩᱛᱟᱹᱨᱚᱜᱼᱟ ᱯᱮ᱾ ᱟᱨ ᱱᱚᱣᱟ ᱥᱟᱹᱲᱤ ᱵᱟᱹᱦᱩ ᱠᱩᱲᱤ ᱦᱚᱨᱚᱜ ᱟᱠᱟᱫ ᱠᱷᱟᱱ ᱫᱚᱭ ᱮᱠᱫᱚᱢ ᱵᱚᱸᱜᱟ ᱠᱩᱲᱤ ᱞᱮᱠᱟ ᱧᱮᱞᱚᱜᱼᱟᱭ᱾ ᱱᱚᱜᱼᱚᱭ ᱛᱟᱨᱟ ᱣᱟᱨᱠ ᱟᱹᱰᱤ ᱪᱮᱦᱨᱟ ᱠᱚ ᱵᱮᱱᱟᱣ ᱠᱟᱜᱼᱟ᱾ ᱱᱚᱜᱼᱚᱭ ᱛᱟᱨᱟ ᱟᱨ ᱢᱤᱫᱴᱟᱝ ᱟᱨᱟᱜᱟᱜ ᱟᱨ ᱥᱟᱥᱟᱝᱟᱜ ᱥᱟᱹᱲᱤ᱾ ᱟᱨ ᱪᱤᱠᱟᱹᱭᱟᱢ, ᱟᱨᱟᱜᱟᱜ ᱟᱨ ᱥᱟᱥᱟᱝᱟᱜ ᱥᱟᱹᱲᱤ ᱵᱟᱯᱞᱟ ᱞᱟᱹᱜᱤᱫ ᱠᱤᱨᱤᱧᱮᱢ ᱪᱟᱞᱟᱣ ᱟᱠᱟᱱ ᱠᱷᱟᱱ ᱚᱱᱟ ᱜᱮᱢ ᱠᱩᱥᱤᱭᱟᱜᱼᱟ, ᱟᱨ ᱚᱱᱟ ᱪᱷᱟᱰᱟ ᱮᱴᱟᱜᱟᱜ ᱠᱩᱥᱤ ᱦᱚᱸ ᱵᱟᱢ ᱫᱟᱲᱮᱭᱟᱜᱼᱟ᱾ ᱱᱚᱣᱟ ᱦᱚᱸ ᱚᱱᱟ ᱯᱨᱚᱛᱷᱚᱢ ᱥᱟᱹᱲᱤ ᱞᱮᱠᱟᱜᱮ ᱟᱨᱟᱜ ᱟᱨ ᱥᱟᱥᱟᱝ ᱨᱮ ᱦᱮᱱᱟᱜᱼᱟ᱾ ᱵᱟᱹᱠᱤ ᱰᱤᱡᱟᱭᱤᱱ ᱫᱚ ᱠᱟᱹᱡ ᱵᱷᱤᱱᱟᱹ ᱜᱮᱭᱟ᱾ ᱱᱚᱣᱟ ᱦᱚᱸ ᱵᱟᱱᱟᱨᱥᱤ ᱥᱟᱹᱲᱤ ᱠᱟᱱ ᱜᱮᱭᱟ᱾ ᱟᱫᱚ ᱱᱚᱣᱟ ᱫᱚ ᱠᱟᱥᱚ ᱨᱮᱫᱚ ᱢᱤᱫᱴᱟᱝ ᱥᱟᱥᱟᱝ ᱦᱤᱡᱩᱜᱼᱟ, ᱢᱤᱫ ᱫᱷᱟᱣ ᱟᱨᱟᱜ ᱦᱤᱡᱩᱜᱼᱟ, ᱢᱤᱫ ᱫᱷᱟᱣ ᱥᱟᱥᱟᱝ ᱦᱤᱡᱩᱜᱼᱟ, ᱢᱤᱫ ᱫᱷᱟᱣ ᱟᱨᱟᱜ ᱦᱤᱡᱩᱜᱼᱟ᱾ ᱟᱨ ᱱᱚᱣᱟ ᱵᱟᱸᱫᱮ ᱞᱮᱠᱷᱟᱱ ᱫᱚ ᱟᱹᱰᱤ ᱪᱮᱦᱨᱟ ᱧᱮᱞᱚᱜᱼᱟ᱾ ᱚᱱᱟ ᱵᱟᱸᱫᱮᱭᱟᱜ ᱵᱷᱤᱰᱤᱭᱳ ᱟᱜᱟᱨ ᱟᱯᱮ ᱧᱟᱢ ᱟᱯᱮ, ᱮᱱᱠᱷᱟᱱ ᱫᱚ ᱚᱱᱟ ᱦᱚᱸᱧ ᱟᱯᱞᱳᱰ ᱟᱯᱮᱭᱟ ᱱᱟᱦᱟᱜ, ᱱᱚᱣᱟ ᱥᱟᱹᱲᱤ ᱦᱚᱨᱚᱜ ᱠᱟᱛᱮ ᱞᱩᱠ ᱵᱩᱠ ᱞᱮᱠᱟᱱᱟᱜ᱾ ᱛᱚ ᱱᱚᱣᱟ ᱨᱮᱦᱚᱸ ᱜᱳᱞᱰᱮᱱᱟᱜ ᱣᱟᱨᱠ ᱟᱠᱟᱱᱟ ᱟᱨ ᱱᱚᱣᱟ ᱦᱟᱸᱜ ᱩᱱᱟᱹᱜ ᱫᱚ ᱵᱟᱭ ᱚᱥᱟᱨᱟ ᱯᱟᱹᱲ ᱛᱮᱫ ᱫᱚ᱾ ᱱᱚᱣᱟ ᱵᱚᱰᱤ ᱨᱮ ᱱᱚᱣᱟ ᱫᱚ ᱟᱨᱟᱜ ᱟᱨ ᱥᱟᱥᱟᱝ ᱵᱟᱱᱟᱨ ᱢᱮᱥᱟᱢᱤᱥᱤ ᱟᱠᱟᱱᱟ᱾ ᱱᱚᱜᱼᱚ ᱱᱚᱝᱠᱟ᱾ ᱟᱨ ᱱᱚᱜᱼᱚᱭ ᱛᱟᱨᱟ ᱟᱨ ᱢᱤᱫᱴᱟᱝ ᱥᱟᱹᱲᱤ, ᱱᱚᱣᱟ ᱫᱚ ᱠᱚᱴᱚᱱ ᱵᱟᱱᱟᱨᱥᱤ ᱴᱟᱭᱤᱯᱟᱜ ᱠᱟᱱᱟ, ᱯᱤᱭᱳᱨ ᱵᱟᱱᱟᱨᱥᱤ ᱫᱚ ᱵᱟᱝ ᱠᱟᱱᱟ᱾ ᱟᱨ ᱱᱚᱣᱟ ᱫᱚ ᱨᱚᱝ ᱧᱮᱞᱛᱮ ᱠᱩᱥᱤᱭᱟᱫᱟ ᱞᱮ, ᱢᱟᱱᱮ ᱱᱚᱣᱟ ᱡᱟᱦᱟᱸ ᱵᱞᱩ ᱟᱨ ᱯᱤᱝᱠ ᱟᱜ, ᱱᱚᱣᱟ ᱜᱳᱞᱟᱯᱤ ᱟᱨ ᱞᱤᱞ ᱨᱚᱝ ᱟᱜ ᱠᱚᱢᱵᱤᱱᱮᱥᱚᱱ ᱡᱟᱦᱟᱸ ᱵᱮᱱᱟᱣ ᱟᱠᱟᱱᱟ ᱥᱮ, ᱚᱱᱟ ᱟᱹᱰᱤ ᱜᱮ ᱪᱮᱦᱨᱟ᱾ ᱱᱚᱜᱼᱚᱭ ᱧᱮᱞ ᱯᱮ, ᱱᱚᱣᱟ ᱯᱩᱨᱟᱹ ᱵᱚᱰᱤ ᱨᱮ ᱱᱚᱣᱟ ᱵᱞᱩ ᱠᱟᱞᱟᱨ, ᱱᱚᱣᱟ ᱱᱮᱵᱷᱤ ᱵᱞᱩ ᱠᱟᱞᱟᱨ ᱨᱮ ᱱᱚᱜᱼᱚ ᱱᱚᱝᱠᱟᱱ ᱜᱳᱞᱰᱮᱱᱟᱜ ᱛᱮ ᱵᱩᱴᱤᱭᱟᱜ ᱛᱮ ᱵᱮᱱᱟᱣ ᱟᱠᱟᱫ ᱠᱚ᱾ ᱟᱨ ᱱᱚᱣᱟ ᱟᱹᱰᱤ ᱜᱮ ᱪᱮᱦᱨᱟ ᱧᱮᱞᱚᱜᱼᱟ᱾ ᱱᱚᱣᱟ ᱫᱚ ᱧᱮᱞ ᱠᱟᱛᱮ ᱜᱮ ᱠᱩᱥᱤ ᱩᱛᱟᱹᱨᱟᱫᱼᱟ ᱞᱮ᱾ ᱛᱚ ᱟᱨ ᱱᱚᱣᱟ ᱫᱚ ᱛᱟᱸᱛ ᱥᱟᱹᱲᱤ ᱠᱟᱱᱟ, ᱱᱚᱣᱟ ᱦᱚᱸ ᱟᱨᱟᱜ ᱥᱟᱥᱟᱝ ᱨᱮᱜᱮ ᱦᱮᱱᱟᱜᱼᱟ᱾ ᱟᱨ ᱱᱚᱣᱟ ᱫᱚ ᱱᱟᱦᱟᱜ ᱚᱡᱚᱜ ᱡᱟᱯᱟᱜ ᱡᱚᱦᱚᱜ ᱞᱮ ᱦᱚᱨᱚᱜ ᱮᱭᱟ, ᱥᱟᱥᱟᱝ ᱚᱡᱚᱜ ᱡᱟᱯᱟᱜ ᱡᱚᱦᱚᱜ᱾ ᱟᱨ ᱱᱚᱣᱟ ᱫᱚ ᱥᱩᱛᱤ ᱥᱟᱹᱲᱤ ᱠᱟᱱᱟ, ᱟᱨ ᱱᱚᱣᱟ ᱨᱮ ᱩᱱᱟᱹᱜ ᱪᱮᱦᱨᱟ ᱠᱟᱹᱲᱦᱟᱹᱭ ᱵᱮᱱᱟᱣ ᱠᱟᱱᱟ ᱥᱮ, ᱡᱮ ᱱᱚᱣᱟ ᱫᱚ ᱦᱟᱛᱟᱣ ᱩᱛᱟᱹᱨ ᱠᱮᱜᱼᱟ ᱞᱮ, ᱢᱟᱱᱮ ᱮᱭᱥᱮ ᱜᱮ ᱱᱚᱨᱢᱟᱞ ᱤᱭᱩᱡᱽ ᱵᱟᱠᱷᱨᱟ, ᱟᱨ ᱵᱟᱯᱞᱟ ᱨᱮᱫᱚ ᱱᱟᱦᱟᱜ ᱵᱟᱞᱮ ᱤᱭᱩᱡᱟ᱾ ᱵᱟᱥ, ᱟᱞᱮ ᱱᱚᱣᱟ ᱫᱚ ᱠᱟᱹᱲᱦᱟᱹᱭ ᱧᱮᱞᱛᱮ ᱦᱟᱛᱟᱣ ᱠᱮᱜᱼᱟ ᱞᱮ, ᱟᱨ ᱨᱤᱡᱱᱮᱵᱚᱞ ᱨᱮᱴ ᱨᱮ ᱡᱚᱛᱚ ᱧᱟᱢ ᱠᱮᱫ ᱠᱷᱟᱱ ᱫᱚᱞᱮ ᱡᱚᱛᱚ᱾ ᱟᱨ ᱱᱚᱣᱟ ᱠᱚᱣᱟᱜ ᱡᱟᱠᱮᱴ ᱫᱚ ᱡᱚᱛᱚ ᱥᱤᱞᱟᱹᱭ ᱚᱪᱚ ᱞᱮ ᱮᱢ ᱟᱠᱟᱜᱼᱟ, ᱛᱚ ᱯᱷᱤᱨ ᱚᱱᱟ ᱫᱚ ᱵᱟᱹᱧ ᱤᱱᱠᱞᱩᱰ ᱮᱜᱼᱟ ᱱᱚᱣᱟ ᱵᱷᱤᱰᱤᱭᱳ ᱨᱮᱫᱚ᱾ ᱟᱨ ᱱᱚᱣᱟ ᱡᱚᱛᱚ ᱥᱟᱹᱲᱤ ᱨᱮᱭᱟᱜ ᱵᱷᱤᱱᱟᱹ ᱵᱷᱤᱱᱟᱹ ᱥᱟᱭᱟ ᱱᱚᱜᱼᱚᱭ ᱛᱟᱨᱟ ᱡᱚᱛᱚ᱾ ᱟᱨ ᱱᱚᱣᱟ ᱫᱚ ᱪᱩᱱᱨᱤ ᱠᱟᱱᱟ, ᱵᱟᱹᱦᱩ ᱠᱩᱲᱤ ᱡᱟᱦᱟᱸ ᱪᱩᱱᱨᱤ ᱟᱠᱚ ᱚᱱᱟ᱾ ᱛᱚ ᱵᱟᱨᱭᱟ ᱞᱤᱧ ᱦᱟᱛᱟᱣ ᱟᱠᱟᱜᱼᱟ, ᱱᱚᱣᱟ ᱢᱤᱫᱴᱟᱝ, ᱱᱚᱣᱟ ᱫᱚ ᱥᱤᱢᱯᱚᱞ ᱜᱮᱭᱟ ᱟᱨ ᱩᱱᱟᱹᱜ ᱫᱚ ᱵᱟᱭ ᱦᱮᱵᱤ ᱜᱮᱭᱟ, ᱦᱟᱞᱠᱟ ᱥᱟ ᱵᱟᱥ ᱵᱚᱰᱟᱨ ᱦᱮᱱᱟᱜᱼᱟ ᱟᱨ ᱪᱮᱫ ᱦᱚᱸ ᱵᱟᱝ᱾ ᱱᱚᱜᱼᱚ ᱱᱚᱝᱠᱟ ᱠᱷᱟᱹᱞᱤ ᱪᱟᱨᱚ ᱛᱚᱨᱚᱯ ᱛᱮ ᱜᱳᱞᱰᱮᱱ ᱟᱛᱮ ᱵᱚᱰᱟᱨ ᱢᱮᱱᱟᱜᱼᱟ ᱟᱨ ᱱᱩᱠᱩ ᱦᱩᱰᱤᱧ ᱦᱩᱰᱤᱧ ᱵᱮᱱᱟᱣ ᱠᱟᱱᱟ ᱠᱚ ᱵᱩᱴᱤ ᱞᱮᱠᱟᱱ ᱠᱚ᱾ ᱟᱨ ᱱᱚᱣᱟ ᱫᱚ ᱠᱟᱹᱡ ᱦᱮᱵᱤᱭᱟᱜ ᱪᱩᱱᱨᱤ ᱦᱟᱛᱟᱣ ᱟᱠᱟᱫ ᱞᱤᱧ᱾ ᱱᱚᱣᱟ ᱫᱚ ᱱᱚᱜᱼᱚ ᱱᱚᱝᱠᱟᱱ ᱠᱚ ᱢᱚᱛᱤ ᱞᱟᱜᱟᱣ ᱟᱠᱟᱱᱟ ᱠᱚ ᱢᱟᱲᱟᱝ ᱥᱮᱫ ᱯᱟᱥᱴᱟ, ᱟᱨ ᱛᱟᱭᱚᱢ ᱥᱮᱫ ᱯᱟᱥᱴᱟ ᱫᱚ ᱱᱚᱜᱼᱚ ᱱᱚᱝᱠᱟᱱ ᱠᱚ ᱢᱚᱛᱤ ᱞᱟᱜᱟᱣ ᱟᱠᱟᱱᱟ ᱠᱚ᱾ ᱟᱨ ᱱᱚᱣᱟ ᱫᱚ ᱠᱟᱹᱡ ᱦᱟᱢᱟᱞ ᱧᱚᱜ ᱜᱮᱭᱟ, ᱱᱚᱜᱼᱚ ᱱᱚᱝᱠᱟ᱾ ᱱᱚᱣᱟ ᱨᱮ ᱟᱨᱦᱚᱸ ᱱᱚᱣᱟ ᱨᱮᱦᱚᱸ ᱢᱚᱛᱤ ᱵᱟᱞᱟ ᱵᱩᱴᱤ ᱦᱩᱰᱤᱧ ᱦᱩᱰᱤᱧ ᱜᱚᱴᱟ ᱠᱚ ᱞᱟᱜᱟᱣ ᱟᱠᱟᱱᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ᱾ ᱟᱨᱦᱚᱸ ᱵᱷᱤᱰᱤᱭᱳᱧ ᱟᱹᱜᱩᱭᱟ ᱱᱟᱦᱟᱜ, ᱚᱱᱟ ᱨᱮᱫᱚ ᱟᱯᱮᱧ ᱫᱮᱠᱷᱟᱣ ᱟᱯᱮᱭᱟ ᱠᱤ ᱜᱮᱦᱱᱟ ᱨᱮ ᱟᱞᱮ ᱪᱮᱫ ᱠᱚ ᱦᱟᱛᱟᱣ ᱟᱠᱟᱫ ᱞᱮ ᱚᱱᱟ᱾ ᱛᱚ ᱚᱱᱟ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱦᱟᱛᱟᱲ ᱠᱟᱜ ᱯᱮ᱾ ᱡᱚᱦᱟᱨ᱾